ᱥᱟᱱᱟᱢ ᱜᱟᱛᱮ ᱠᱚᱜᱮ ᱡᱚᱦᱟᱨ, ᱟᱨ ᱟᱥᱟᱧ ᱯᱟᱞᱮ ᱟᱯᱮ ᱡᱚᱛᱚ ᱜᱮ ᱱᱟᱯᱟᱭ ᱢᱮᱱᱟᱜ ᱯᱮ᱾ ᱤᱧ ᱢᱟ ᱱᱟᱯᱟᱭ ᱜᱮ ᱢᱮᱱᱟᱹᱧ, ᱤᱧ ᱢᱟ ᱰᱮᱞᱤ ᱵᱞᱚᱜ ᱨᱮ ᱧᱮᱞᱤᱧ ᱠᱟᱱ ᱜᱮᱭᱟ ᱯᱮ, ᱱᱟᱯᱟᱭ ᱜᱮ ᱢᱮᱱᱟᱹᱧᱟ, ᱦᱮᱸ ᱥᱮ᱾ ᱟᱨ ᱱᱚᱝᱠᱟ ᱜᱮ ᱫᱩᱞᱟᱹᱲ ᱤᱢᱟᱹᱧ ᱯᱮ ᱜᱟᱛᱮ, ᱱᱩᱱᱟᱹᱜ ᱵᱟᱝᱟ, ᱱᱩᱱᱟᱹᱜ ᱠᱟᱹᱴᱤᱡ ᱨᱮᱦᱚᱸ ᱫᱩᱞᱟᱹᱲ ᱤᱢᱟᱹᱧ ᱯᱮ, ᱛᱚ ᱟᱹᱰᱤ ᱨᱟᱹᱥᱠᱟᱹ ᱵᱩᱡᱷᱟᱹᱧ᱾ ᱟᱨ ᱦᱮᱸ ᱥᱮ, ᱤᱧ ᱢᱟ ᱱᱤᱛᱚᱜ ᱰᱮᱞᱤ ᱵᱞᱚᱜ ᱠᱚᱨᱟᱣᱮᱫ ᱜᱤᱭᱟᱹᱧ, ᱦᱮᱸ ᱥᱮ᱾ ᱟᱨ ᱟᱹᱰᱤ ᱠᱚᱢ ᱜᱮ ᱤᱧ ᱢᱮᱱ ᱞᱮᱠᱷᱟᱱ ᱫᱚ ᱰᱮᱞᱤ ᱵᱞᱚᱜ ᱠᱚᱨᱟᱣᱟᱹᱧ, ᱟᱹᱰᱤ ᱠᱚᱢ ᱜᱮ᱾ ᱟᱜᱟᱨ ᱥᱴᱟᱨᱴᱤᱝ ᱠᱷᱚᱱ ᱞᱟᱹᱭ ᱠᱷᱟᱱ ᱫᱚ, ᱯᱟᱞᱮᱱ 2-3 ᱢᱟᱹᱦᱱᱟᱹ ᱦᱚᱸ ᱰᱮᱞᱤ ᱵᱞᱚᱜ ᱵᱟᱹᱧ ᱠᱚᱨᱟᱣ ᱟᱠᱟᱫᱼᱟ᱾ ᱟᱨ ᱱᱚᱣᱟ ᱜᱮ ᱢᱤᱫᱴᱤᱡ ᱤᱭᱩᱴᱩᱵᱽ ᱦᱩᱭ ᱠᱟᱛᱮ ᱠᱟᱹᱢᱤ ᱛᱟᱦᱮᱱᱟ᱾ ᱛᱚ ᱱᱚᱝᱠᱟ ᱟᱜᱟᱨ ᱞᱟᱭᱤᱵᱷ ᱨᱮ ᱢᱮᱱ ᱞᱮᱠᱷᱟᱱ ᱫᱚ, ᱞᱟᱭᱤᱵᱷ ᱨᱮ ᱟᱜᱟᱨ ᱟᱢ ᱢᱮᱱ ᱞᱮᱠᱷᱟᱱ ᱫᱚ ᱤᱭᱩᱴᱩᱵᱽ ᱨᱮ ᱟᱜᱟᱨ ᱟᱢ ᱞᱟᱭᱤᱵᱷ, ᱥᱚᱨᱤ, ᱟᱜᱟᱨ ᱟᱢ ᱤᱭᱩᱴᱩᱵᱽ ᱨᱮ ᱥᱟᱠᱥᱮᱥᱯᱷᱩᱞ ᱥᱟᱱᱟᱭᱮᱫ ᱢᱮᱭᱟ, ᱛᱚ ᱮᱱᱠᱷᱟᱱ ᱫᱚ ᱱᱚᱝᱠᱟ ᱫᱚ ᱟᱞᱚ ᱠᱟᱹᱢᱤᱭᱟᱯᱮ᱾ ᱠᱷᱟᱥ ᱠᱟᱨ ᱱᱟᱣᱟ ᱱᱟᱣᱟ ᱤᱭᱩᱴᱩᱵᱟᱨ ᱠᱚ ᱱᱚᱝᱠᱟ ᱫᱚ ᱟᱞᱚ ᱠᱟᱹᱢᱤᱭᱟᱯᱮ᱾ ᱟᱨ ᱡᱟᱦᱟᱸᱭ ᱜᱮ ᱱᱟᱣᱟ ᱱᱟᱣᱟ ᱤᱭᱩᱴᱩᱵᱟᱨ ᱠᱚ ᱢᱮᱱᱟᱜ ᱯᱮᱭᱟ, ᱟᱯᱮ ᱠᱚᱱᱴᱤᱱᱤᱭᱩ ᱵᱞᱚᱜ ᱠᱚᱨᱟᱣ ᱯᱮ᱾ ᱪᱮᱫ ᱞᱮᱠᱟᱧ ᱞᱟᱹᱭᱟᱹᱧ ᱦᱮᱸ ᱥᱮ, ᱠᱚᱱᱴᱤᱱᱤᱭᱩ ᱵᱞᱚᱜ ᱠᱚᱨᱟᱣ ᱯᱮ᱾ ᱱᱚᱣᱟ ᱮᱠᱴᱩ ᱡᱟᱦᱟᱸ ᱞᱮᱠᱟ ᱤᱧ ᱧᱮᱞ ᱟᱠᱟᱫᱟᱹᱧ ᱥᱮ, ᱠᱤᱪᱷᱩ ᱫᱤᱱ ᱨᱮ ᱢᱤᱫᱴᱤᱡ ᱠᱚᱢᱮᱱᱴ ᱛᱟᱦᱮᱸ ᱠᱟᱱᱟ, "ᱫᱤᱭᱟ, ᱱᱩᱱᱟᱹᱜ ᱫᱤᱱ ᱠᱷᱚᱡᱟᱜ ᱵᱞᱚᱜ ᱠᱚᱨᱟᱣᱮᱫ ᱟᱢ, ᱟᱢ ᱵᱷᱤᱭᱩ ᱵᱟᱝ ᱧᱟᱢᱮᱫ ᱟᱢ, ᱮᱱᱛᱮ ᱨᱮᱦᱚᱸ ᱵᱞᱚᱜ ᱠᱚᱨᱟᱣᱮᱫ ᱜᱮᱭᱟᱢ, ᱟᱹᱰᱤ ᱦᱟᱨᱰ ᱣᱟᱨᱠ ᱠᱚᱨᱟᱣᱮᱫ ᱟᱢ᱾" ᱦᱳᱭ, ᱢᱮᱱᱠᱷᱟᱱ ᱫᱚ ᱦᱟᱨᱰ ᱣᱟᱨᱠ ᱠᱟᱱ ᱜᱮᱭᱟ᱾ ᱢᱤᱫᱴᱤᱡ ᱰᱮᱞᱤ ᱵᱞᱚᱜ ᱠᱚᱨᱟᱣ ᱞᱟᱹᱜᱤᱫ, ᱡᱟᱦᱟᱸᱭ ᱰᱮᱞᱤ ᱵᱞᱚᱜ ᱠᱚᱨᱟᱣᱮᱫᱼᱟ, ᱡᱮᱭᱥᱮ ᱮᱠᱡᱟᱢᱯᱚᱞ ᱨᱮ ᱢᱮᱱᱟᱜᱼᱟ, DML ᱫᱟ ᱰᱮᱞᱤ ᱵᱞᱚᱜ ᱪᱮᱫ ᱞᱮᱠᱟ ᱠᱚᱨᱟᱭ, ᱩᱱᱤ ᱵᱟᱲᱟᱭ, ᱠᱟᱹᱵᱷᱤ ᱠᱟᱹᱵᱷᱤ ᱠᱚᱢᱮᱱᱴ ᱵᱟᱲᱟᱧ ᱫᱤᱫᱟ, ᱟᱢ ᱪᱮᱫ ᱞᱮᱠᱟ ᱵᱞᱚᱜ ᱠᱚᱨᱟᱣ ᱟᱢ ᱦᱮᱸ ᱥᱮ᱾ ᱰᱮᱞᱤ ᱵᱞᱚᱜ ᱨᱮ ᱠᱷᱟᱱ ᱢᱟ ᱦᱟᱨᱰ ᱣᱟᱨᱠ, ᱰᱮᱞᱤ ᱵᱞᱚᱜ ᱠᱚᱨᱟᱣᱟᱢ, ᱟᱢ ᱰᱮᱞᱤ ᱮᱰᱤᱴᱤᱝ ᱟᱢ, ᱟᱨ ᱮᱰᱤᱴᱤᱝ ᱨᱮ ᱟᱹᱰᱤ ᱥᱚᱢᱚᱭ ᱦᱟᱛᱟᱣ ᱜᱮᱭᱟ᱾ ᱦᱳᱭ, ᱱᱚᱣᱟ ᱠᱟᱛᱷᱟ ᱠᱟᱱᱟ, ᱟᱹᱰᱤ ᱥᱚᱢᱚᱭ ᱦᱟᱛᱟᱣ ᱜᱮᱭᱟ᱾ ᱢᱤᱫᱴᱤᱡ ᱱᱤᱭᱩ ᱤᱭᱩᱴᱩᱵᱟᱨ ᱞᱟᱜᱟᱱ ᱫᱚ ᱟᱹᱰᱤ ᱥᱚᱢᱚᱭ, ᱟᱨ ᱡᱟᱦᱟᱸᱭ ᱛᱤᱥ ᱥᱚᱢᱚᱭ ᱮᱰᱤᱴᱤᱝ ᱠᱚ ᱠᱚᱨᱟᱣ ᱠᱟᱱᱟ, ᱟᱹᱰᱤ 1 ᱫᱤᱱ ᱦᱚᱸ 2 ᱫᱤᱱ, ᱥᱚᱯᱛᱟᱦᱚ ᱵᱷᱳᱨ ᱞᱟᱜᱟᱜ ᱜᱮᱭᱟ ᱢᱤᱫᱴᱤᱡ ᱮᱰᱤᱴᱤᱝ ᱠᱚᱨᱟᱣ᱾ ᱟᱨ ᱡᱮ ᱱᱚᱨᱢᱟᱞ ᱵᱞᱚᱜ ᱠᱚ ᱛᱟᱦᱮᱱ ᱠᱷᱟᱱ ᱫᱚ ᱡᱚᱞᱫᱤ ᱦᱩᱭᱩᱜᱼᱟ, ᱞᱮᱠᱤᱱ ᱟᱜᱟᱨ ᱠᱟᱹᱴᱤᱡ ᱦᱟᱱᱟ ᱱᱟᱣᱟ ᱵᱞᱚᱜ ᱠᱚ ᱛᱟᱦᱮᱱ ᱠᱷᱟᱱ ᱫᱚ ᱥᱚᱢᱚᱭ ᱞᱟᱜᱟᱜ ᱠᱤᱪᱷᱩ, ᱞᱮᱠᱤᱱ ᱥᱚᱢᱚᱭ ᱞᱟᱜᱟᱜ ᱜᱮᱭᱟ ᱢᱮᱱ ᱞᱮᱠᱷᱟᱱ ᱫᱚ᱾ ᱥᱚᱸᱜᱮ ᱫᱚ ᱵᱟᱝ ᱦᱩᱭᱩᱜᱼᱟ, 1 ᱫᱤᱱ ᱦᱚᱸ ᱞᱟᱜᱟᱜ, 2 ᱫᱤᱱ ᱞᱟᱜᱟᱜ ᱜᱮᱭᱟ ᱥᱮ᱾ ᱛᱚ ᱱᱚᱝᱠᱟᱱ ᱠᱟᱛᱷᱟ, ᱵᱞᱚᱜ ᱠᱚᱨᱟᱣ ᱨᱮ ᱦᱟᱨᱰ ᱣᱟᱨᱠ ᱢᱟ ᱵᱟᱝ ᱠᱟᱱᱟ ᱥᱮ᱾ ᱛᱚ ᱵᱞᱚᱜ ᱫᱚ ᱮᱭᱥᱮ ᱠᱮᱢᱮᱨᱟ ᱥᱟᱵ ᱠᱮᱜᱼᱟᱢ, ᱢᱚᱛᱞᱚᱵ ᱵᱞᱚᱜᱤᱝ ᱢᱤᱫᱴᱤᱡ ᱵᱮᱱᱟᱣ ᱤᱫᱤᱭᱟ, ᱵᱟᱥ ᱚᱱᱟ ᱪᱮ ᱯᱷᱤᱞᱢ ᱞᱮᱠᱟ ᱢᱤᱫᱴᱤᱡ ᱚᱱᱟ ᱦᱩᱭᱩᱜᱼᱟ᱾ ᱛᱚ ᱱᱚᱜᱼᱚ ᱱᱚᱝᱠᱟᱱ ᱠᱟᱛᱷᱟ᱾ ᱟᱨ ᱴᱷᱤᱠ ᱜᱮᱭᱟ, ᱟᱨ ᱱᱚᱣᱟ ᱮᱠᱴᱩ ᱛᱟᱦᱮᱸ ᱠᱟᱱᱟ ᱠᱤ ᱩᱱᱟᱹᱜ ᱫᱤᱱ ᱠᱷᱚᱱ ᱵᱞᱚᱜ ᱠᱚ ᱠᱚᱨᱟᱣᱮᱫᱼᱟ, ᱵᱷᱤᱭᱩ ᱵᱟᱝ ᱧᱮᱞ᱾ ᱛᱚ ᱚᱱᱟ ᱮᱠᱴᱩ ᱨᱤᱡᱮᱱ ᱛᱟᱦᱮᱸ ᱠᱟᱱᱟ ᱵᱷᱤᱭᱩ ᱵᱟᱝ ᱧᱟᱢᱤᱧ, ᱪᱤᱠᱟᱹᱛᱮ ᱤᱧ ᱡᱟᱵ ᱥᱴᱟᱨᱴᱤᱝ ᱨᱮ ᱤᱧ ᱵᱞᱚᱜ ᱠᱚᱨᱟᱣ ᱤᱧ ᱛᱟᱦᱮᱸᱫ ᱥᱮ, ᱛᱚ ᱩᱱ ᱥᱚᱢᱚᱭ ᱤᱧ ᱪᱮᱫ ᱮᱢ ᱢᱮᱱ ᱞᱮᱠᱷᱟᱱ ᱫᱚ, ᱪᱮᱱᱮᱞ ᱤᱭᱟᱹ ᱠᱟᱛᱮ, ᱳᱯᱮᱱᱤᱝ ᱠᱟᱛᱮ ᱤᱧ ᱵᱞᱚᱜ ᱜᱮ ᱵᱟᱹᱧ ᱠᱚᱨᱟᱣ ᱛᱟᱦᱮᱸᱫ᱾ ᱟᱨ ᱱᱚᱣᱟ ᱫᱚ ᱮᱠᱴᱩ ᱟᱹᱰᱤ ᱢᱟᱨᱟᱝ ᱵᱷᱩᱞ ᱠᱟᱱᱟ᱾ ᱪᱤᱠᱟᱹᱛᱮ ᱤᱧ ᱵᱟᱲᱟᱭ ᱵᱟᱹᱧ ᱵᱟᱲᱟᱭ ᱛᱟᱦᱮᱸᱫ ᱵᱞᱚᱜ ᱱᱚᱣᱟ ᱨᱮ ᱮᱠᱴᱩ ᱪᱮᱫ ᱵᱷᱤᱰᱤᱭᱳ ᱠᱚ ᱟᱯᱞᱳᱰ ᱦᱩᱭᱩᱜᱼᱟ, ᱱᱚᱣᱟ ᱵᱟᱹᱧ ᱵᱟᱲᱟᱭ᱾ ᱤᱧ ᱥᱚᱯᱛᱟᱦᱚ ᱨᱮᱦᱚᱸ ᱵᱟᱝᱟ, ᱢᱮᱱ ᱢᱩᱥᱠᱤᱞ ᱥᱮ ᱢᱟᱹᱦᱱᱟᱹ ᱨᱮ ᱯᱟᱞᱮᱱ ᱮᱠᱴᱩ ᱠᱚᱨᱟᱭ᱾ ᱛᱚ ᱢᱟᱹᱦᱱᱟᱹ 1-2 ᱢᱟᱹᱦᱱᱟᱹ ᱠᱮ ᱵᱟᱫ ᱚᱱᱠᱟ ᱛᱷᱟᱠ ᱠᱚᱨᱟᱭ᱾ ᱚᱱᱟ ᱦᱚᱸ ᱟᱨ ᱤᱧ ᱱᱚᱣᱟ ᱞᱟᱹᱜᱤᱫ ᱱᱚᱣᱟ ᱨᱮᱱᱟᱜ ᱛᱟᱹᱨᱤᱠᱟ ᱜᱮ ᱛᱚ ᱵᱟᱹᱧ ᱵᱟᱲᱟᱭᱟ, ᱱᱚᱣᱟ ᱵᱟᱲᱟᱭ ᱜᱮ ᱵᱟᱹᱧ ᱵᱟᱲᱟᱭ ᱛᱟᱦᱮᱸᱫ ᱱᱚᱣᱟ ᱨᱮ ᱵᱷᱤᱰᱤᱭᱳ ᱟᱯᱞᱳᱰ ᱦᱩᱭᱩᱜᱼᱟ᱾ ᱟᱨ ᱱᱚᱣᱟ ᱤᱧ ᱢᱮᱱ ᱞᱮᱠᱷᱟᱱ ᱪᱮᱫ ᱪᱚᱝ ᱢᱚᱱᱮ ᱠᱤᱫᱤᱧᱟ, ᱤᱧ ᱮᱠᱴᱩ ᱪᱮᱱᱮᱞ ᱠᱷᱩᱞᱟᱹᱣ ᱠᱮᱫᱟᱹᱧ ᱥᱮ ᱤᱧ ᱫᱚ ᱮᱠᱫᱚᱢ ᱢᱮᱱ ᱞᱮᱠᱷᱟᱱ ᱱᱚᱣᱟ ᱮᱠᱫᱚᱢ ᱵᱤᱞᱠᱩᱞ ᱵᱟᱹᱧ ᱵᱟᱲᱟᱭ ᱛᱟᱦᱮᱱᱟ᱾ ᱯᱷᱤᱨ ᱵᱷᱤ ᱠᱷᱩᱞᱟᱹᱣ ᱠᱮᱫ ᱜᱮᱭᱟ᱾ ᱟᱨ ᱚᱱᱮ ᱢᱮᱱ ᱞᱮᱠᱷᱟᱱ ᱢᱟᱹᱦᱱᱟᱹ ᱨᱮ ᱢᱤᱫᱴᱤᱡ ᱭᱟ ᱛᱚ ᱢᱟᱹᱦᱱᱟᱹ ᱨᱮ ᱫᱚ ᱴᱷᱩ ᱚᱱᱠᱟ ᱛᱮ ᱤᱧ᱾ ᱟᱨ ᱟᱜᱟᱨ ᱚᱱᱟ ᱢᱮᱱ ᱞᱮᱠᱷᱟᱱ ᱫᱚ ᱚᱱᱟ ᱨᱮᱱᱟᱜ ᱦᱤᱥᱟᱹᱵ ᱠᱷᱟᱱ ᱫᱚ ᱛᱤᱱᱟᱹᱜ ᱵᱟᱹᱱᱩᱜ ᱟᱱᱟ᱾ ᱥᱟᱞ ᱵᱷᱳᱨ ᱨᱮ ᱛᱤᱱᱟᱹᱜ ᱵᱷᱤᱰᱤᱭᱳ, ᱥᱟᱞ ᱵᱷᱳᱨ ᱦᱩᱭᱩᱜᱼᱟ ᱢᱮᱱ ᱞᱮᱠᱷᱟᱱ ᱫᱚ 12 ᱢᱟᱹᱦᱱᱟᱹ ᱨᱮ, 12 ᱢᱟᱹᱦᱱᱟᱹ ᱯᱟᱞᱮ 12 ᱴᱷᱩ ᱵᱷᱤᱰᱤᱭᱳ ᱵᱟᱹᱧ ᱤᱭᱟᱹ ᱟᱠᱟᱫᱼᱟ᱾ ᱛᱚ ᱮᱱᱠᱷᱟᱱ ᱚᱠᱟ ᱵᱷᱤᱭᱩ ᱚᱠᱟ ᱠᱷᱚᱱ ᱧᱟᱢ, ᱚᱠᱟ ᱠᱷᱚᱱ ᱟᱢ ᱥᱟᱠᱥᱮᱥᱯᱷᱩᱞ ᱟᱢ, ᱛᱚ ᱱᱚᱝᱠᱟ ᱛᱷᱚᱲᱤ ᱜᱟᱱᱚᱜᱼᱟ᱾ ᱟᱨ ᱡᱟᱦᱟᱸᱭ ᱠᱚ ᱢᱮᱱ ᱞᱮᱠᱷᱟᱱ ᱫᱚ, ᱛᱚ ᱱᱚᱝᱠᱟ ᱜᱟᱹᱞᱛᱤ ᱟᱞᱚ ᱠᱟᱹᱢᱤᱭᱟ ᱯᱮ ᱟᱯᱮ᱾ ᱮᱠᱴᱩ ᱤᱧ ᱡᱟᱦᱟᱸ ᱜᱟᱹᱞᱛᱤ ᱟᱠᱟᱫ ᱟᱹᱧ ᱥᱮ, ᱛᱚ ᱤᱧ ᱡᱟᱦᱟᱸ ᱜᱟᱹᱞᱛᱤ ᱠᱟᱹᱢᱤ ᱟᱠᱟᱫ ᱚᱱᱟ ᱚᱱᱠᱟ ᱟᱞᱚ ᱠᱟᱹᱢᱤᱭᱟ ᱯᱮ᱾ ᱟᱜᱟᱨ ᱟᱯᱮ ᱤᱭᱩᱴᱩᱵᱽ ᱨᱮ ᱥᱟᱠᱥᱮᱥ ᱥᱟᱱᱟᱭᱮᱫ ᱯᱮ ᱮᱱᱠᱷᱟᱱ ᱫᱚ ᱟᱯᱮ ᱠᱚᱱᱴᱤᱱᱤᱭᱩ ᱵᱞᱚᱜ ᱠᱚᱨᱟᱣ, ᱠᱚᱱᱴᱤᱱᱤᱭᱩ ᱵᱞᱚᱜ ᱠᱚᱨᱟᱣ, ᱢᱚᱛᱞᱚᱵ ᱮᱠᱴᱩ ᱨᱩᱞ ᱠᱟᱱᱟ, ᱠᱚᱱᱴᱤᱱᱤᱭᱩ ᱵᱞᱚᱜ ᱠᱚᱨᱟᱣ ᱢᱮ᱾ ᱠᱷᱟᱥᱠᱟᱨ ᱱᱟᱣᱟ ᱤᱭᱩᱴᱩᱵᱟᱨ ᱠᱚ ᱞᱟᱹᱜᱤᱫ, ᱦᱮᱸ ᱥᱮ᱾ ᱟᱨ ᱱᱟᱣᱟ ᱭᱟ ᱛᱚ ᱢᱟᱨᱮ ᱤᱭᱩᱴᱩᱵᱟᱨ, ᱟᱜᱟᱨ ᱟᱢ ᱞᱟᱭᱤᱯᱷ ᱨᱮ ᱟᱢ ᱥᱟᱠᱥᱮᱥ ᱥᱟᱱᱟᱭᱮᱫ ᱢᱮᱭᱟ, ᱠᱚᱱᱴᱤᱱᱤᱭᱩ ᱵᱞᱚᱜ ᱠᱚᱨᱟᱣ ᱫᱚᱨᱠᱟᱨ᱾ ᱜᱟᱛᱮ ᱠᱚ, ᱱᱤᱱᱟᱹᱜ ᱜᱮ ᱥᱮ ᱟᱜᱟᱨ ᱟᱯᱮ ᱤᱭᱩᱴᱩᱵᱽ ᱨᱮ ᱥᱟᱠᱥᱮᱥᱯᱷᱩᱞ ᱥᱟᱱᱟᱭᱮᱫ ᱯᱮ ᱮᱱᱠᱷᱟᱱ ᱫᱚ ᱟᱯᱮ ᱠᱚᱱᱴᱤᱱᱤᱭᱩ ᱵᱞᱚᱜ ᱠᱚᱨᱟᱣ ᱯᱮ᱾ ᱵᱟᱥ ᱱᱤᱱᱟᱹᱜ ᱜᱮ ᱠᱟᱹᱢᱤ ᱟᱠᱟᱫ ᱛᱟᱦᱮᱱ, ᱟᱨ ᱪᱮᱫ ᱫᱚ ᱵᱟᱝ᱾ ᱟᱨ ᱢᱚᱛᱞᱚᱵ ᱨᱤᱭᱮᱞ ᱞᱟᱭᱤᱯᱷ ᱫᱮᱠ ᱠᱚᱨᱟᱣ ᱯᱮ, ᱛᱚ ᱫᱤᱠᱷᱟᱣᱴᱤ ᱪᱤᱡᱽ ᱵᱟᱝ, ᱭᱟ ᱨᱤᱞ ᱠᱚᱨᱮ ᱡᱟᱦᱟᱸ ᱞᱮᱠᱟ ᱠᱚᱨᱟᱣ ᱟᱵᱚ ᱥᱮ ᱚᱱᱠᱟ ᱫᱚ ᱵᱟᱝ, ᱨᱤᱭᱮᱞ ᱞᱟᱭᱤᱯᱷ ᱠᱚᱨᱟᱣ ᱯᱮ᱾ ᱟᱞᱚ ᱜᱮ᱾ ᱟᱨ ᱢᱤᱫᱴᱤᱡ ᱠᱟᱛᱷᱟ ᱦᱩᱭᱱᱟ, ᱟᱨᱦᱚᱸ ᱢᱚᱛᱞᱚᱵ ᱥᱟᱯᱳᱨᱴ ᱮᱢᱚᱜ ᱠᱷᱟᱱ ᱫᱚᱠᱚ ᱱᱚᱣᱟ ᱠᱚ ᱟᱨᱚ ᱵᱷᱟᱜᱮ, ᱟᱨ ᱤᱧ ᱦᱚᱸ ᱠᱚᱨᱟᱣ ᱜᱤᱧ, ᱟᱨ ᱤᱧ ᱦᱚᱸ ᱠᱚᱨᱟᱣ ᱜᱤᱧ, ᱪᱤᱠᱟᱹᱛᱮ ᱤᱧ ᱟᱹᱰᱤ ᱵᱮᱥ ᱵᱩᱡᱷᱟᱹᱣ ᱵᱞᱚᱜ ᱵᱮᱱᱟᱣ, ᱟᱹᱰᱤ ᱵᱮᱥ ᱵᱩᱡᱷᱟᱹᱣ ᱵᱞᱚᱜ ᱵᱮᱱᱟᱣ᱾ ᱟᱨ ᱵᱞᱚᱜ ᱵᱮᱱᱟᱣ ᱠᱚ, ᱮᱰᱤᱴᱤᱝ ᱠᱚ ᱤᱧ ᱵᱮᱥ ᱵᱩᱡᱷᱟᱹᱣ, ᱚᱱᱟ ᱞᱟᱹᱜᱤᱫ ᱠᱚᱨᱟᱣ ᱤᱧ᱾ ᱟᱨ ᱮᱥᱮ ᱢᱟ ᱞᱟᱭᱤᱯᱷ ᱨᱮ ᱪᱮᱫ ᱦᱚᱸ ᱵᱟᱹᱱᱩᱜ ᱟᱱᱟ ᱠᱷᱟᱱ ᱫᱚ᱾ ᱛᱟ ᱦᱟᱣᱩᱥ ᱜᱟᱨᱞ, ᱢᱤᱫᱴᱤᱡ ᱦᱟᱣᱩᱥ ᱜᱟᱨᱞ ᱛᱟᱦᱮᱱᱟ, ᱛᱚ ᱩᱱᱤ ᱞᱟᱜᱟᱱ ᱪᱮᱫ ᱢᱮᱱᱟᱜᱼᱟ? ᱚᱲᱟᱜ ᱨᱮᱜᱮ ᱫᱤᱱ ᱵᱷᱳᱨ ᱛᱟᱦᱮᱱᱟ ᱟᱨ ᱪᱮᱫ ᱵᱟᱝ᱾ ᱡᱟᱦᱟᱸᱭ ᱵᱟᱦᱨᱮ ᱠᱚ ᱪᱟᱞᱟᱜ ᱜᱮᱭᱟ ᱛᱚ ᱡᱟᱦᱟᱱᱟᱜ ᱴᱩᱨ ᱠᱚ ᱡᱟᱦᱟᱱᱟᱜ ᱜᱮ, ᱛᱚ ᱚᱱᱟ ᱞᱟᱹᱜᱤᱫ ᱵᱷᱟᱜᱮᱭᱟ ᱥᱮ ᱱᱟᱣᱟ ᱡᱤᱱᱤᱥ ᱠᱚ᱾ ᱛᱚ ᱴᱷᱤᱠ ᱜᱮᱭᱟ, ᱚᱱᱠᱟ ᱠᱳᱥᱤᱥᱟᱹᱧ ᱱᱚᱝᱠᱟᱱ ᱡᱤᱱᱤᱥ ᱠᱚ ᱫᱮᱠᱷᱟᱣ ᱨᱮᱱᱟᱜ ᱦᱚᱸ᱾ ᱟᱨ ᱤᱧ ᱢᱟ ᱫᱮᱠᱷᱟᱣ ᱜᱤᱧ ᱡᱟᱦᱟᱸ ᱥᱮᱫ ᱪᱟᱞᱟᱜ ᱠᱷᱟᱱ ᱦᱮᱸ ᱥᱮ, ᱚᱱᱟ ᱠᱚᱨᱮ ᱵᱞᱚᱜ ᱠᱚᱨᱟᱣ ᱜᱤᱧ ᱦᱮᱸ ᱥᱮ, ᱦᱚᱲᱢᱚ ᱠᱚ ᱴᱷᱤᱠ ᱛᱟᱦᱮᱱ ᱠᱷᱟᱱ ᱫᱚ ᱠᱚᱨᱟᱣ ᱜᱤᱧ᱾ ᱟᱨ ᱢᱤᱫᱴᱮᱡ ᱟᱹᱰᱤ ᱫᱩᱠ ᱨᱮᱱᱟᱜ ᱠᱟᱛᱷᱟ, ᱜᱟᱛᱮ ᱠᱚ ᱵᱟᱠᱚ ᱥᱟᱯᱳᱨᱴᱤᱧ, ᱚᱱᱟᱜᱮ ᱵᱮᱥ ᱵᱟᱹᱧ ᱵᱩᱡᱷᱟᱹᱣᱟ᱾ ᱥᱟᱯᱳᱨᱴᱤᱧ ᱠᱷᱟᱱ ᱠᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱪᱮᱫ ᱢᱟᱱᱮ ᱦᱮᱸ ᱥᱮ, ᱱᱤᱛᱚᱜᱟᱜ ᱰᱮᱴ ᱨᱮ ᱥᱳᱥᱟᱞ ᱢᱤᱰᱤᱭᱟ ᱠᱟᱱ ᱜᱮᱭᱟ ᱦᱮᱸ ᱥᱮ, ᱛᱚ ᱡᱚᱛᱚ ᱦᱚᱲ ᱥᱳᱥᱟᱞ ᱢᱤᱰᱤᱭᱟ ᱟᱵᱚ ᱤᱭᱩᱡᱽ ᱜᱮᱭᱟᱵᱚᱱ᱾ ᱛᱚ ᱮᱱᱛᱮ ᱨᱮᱦᱚᱸ ᱪᱮᱫ, ᱛᱚ ᱚᱱᱟ ᱱᱮᱜᱮᱴᱤᱵᱷ ᱨᱮ ᱛᱟᱦᱮᱱ ᱵᱚ, ᱪᱮᱫ ᱢᱮᱱᱟᱹᱧ ᱦᱮᱸ ᱥᱮ, ᱢᱮᱱ ᱠᱟᱛᱮ ᱤᱭᱟᱹ ᱜᱮ ᱵᱟᱝ᱾ ᱡᱮᱭᱥᱮ ᱠᱤ ᱤᱱᱥᱴᱟᱜᱨᱟᱢ ᱨᱮ ᱦᱩᱭᱱᱟ, ᱯᱷᱮᱥᱵᱩᱠ ᱨᱮ, ᱵᱟᱜᱮᱨ ᱵᱟᱜᱮᱨ, ᱛᱚ ᱚᱱᱟ ᱠᱚᱨᱮ ᱨᱤᱞ ᱠᱚ ᱠᱚᱨᱟᱣ, ᱨᱤᱞ ᱠᱚ ᱤᱭᱟᱹ ᱜᱮᱭᱟ ᱵᱚᱱ᱾ ᱮᱱᱛᱮ ᱨᱮᱦᱚᱸ ᱟᱜᱟᱨ ᱟᱨ ᱤᱧ ᱤᱭᱩᱴᱩᱵᱽ ᱨᱮ ᱛᱚ ᱱᱚᱣᱟ ᱨᱮ ᱵᱞᱚᱜᱤᱝ ᱠᱚ ᱠᱚᱨᱟᱣ ᱤᱧ, ᱛᱚ ᱱᱚᱣᱟ ᱫᱚ ᱵᱟᱹᱲᱤᱡ ᱠᱟᱛᱷᱟ ᱦᱩᱭᱱᱟ᱾ ᱛᱚ ᱱᱚᱣᱟ ᱪᱮᱫ ᱞᱮᱠᱟ, ᱟᱹᱰᱤ ᱞᱮᱠᱟᱱ ᱠᱟᱛᱷᱟ ᱠᱚ ᱟᱸᱡᱚᱢ ᱟᱠᱟᱱᱟ ᱥᱮ᱾ ᱪᱮᱫ ᱢᱟᱱᱮ, ᱟᱨ ᱟᱜᱟᱨ ᱢᱮᱱᱠᱷᱟᱱ ᱫᱚ ᱵᱟᱦᱟᱨ ᱣᱟᱞᱟ ᱠᱚ ᱡᱟᱦᱟᱱᱟᱜ ᱵᱟᱹᱲᱤᱡ ᱠᱟᱛᱷᱟ ᱢᱮᱱ ᱠᱚ, ᱚᱱᱟ ᱫᱚ ᱩᱱᱟᱹᱜ ᱢᱚᱱᱮ ᱨᱮ ᱫᱩᱠ ᱵᱟᱝ ᱵᱩᱡᱷᱟᱹᱜᱼᱟ, ᱞᱮᱠᱤᱱ ᱱᱤᱡᱮᱨ ᱚᱲᱟᱜ ᱦᱚᱲ ᱠᱚ ᱡᱟᱦᱟᱱᱟᱜ ᱠᱟᱛᱷᱟ ᱠᱚ ᱢᱮᱱᱟ ᱥᱮ ᱠᱷᱟᱱ ᱫᱚ ᱟᱹᱰᱤ ᱢᱚᱱᱮ ᱨᱮ ᱟᱹᱰᱤ ᱫᱩᱠ ᱵᱩᱡᱷᱟᱹᱜᱼᱟ, ᱟᱹᱰᱤ ᱵᱟᱹᱲᱤᱡ ᱵᱩᱡᱷᱟᱹᱜᱼᱟ ᱜᱟᱛᱮ ᱠᱚ᱾ ᱟᱨ ᱪᱤᱠᱟᱹ ᱢᱤᱫᱴᱤᱡ ᱞᱩᱛᱩᱨ ᱛᱮ ᱟᱸᱡᱚᱢ ᱦᱩᱭᱩᱜᱼᱟ, ᱢᱤᱫᱴᱤᱡ ᱞᱩᱛᱩᱨ ᱛᱮ ᱚᱰᱚᱠ ᱦᱩᱭᱩᱜᱼᱟ, ᱦᱮᱸ ᱥᱮ᱾ ᱛᱚ ᱱᱚᱝᱠᱟ ᱜᱮ ᱯᱷᱤᱨ ᱵᱷᱤ ᱱᱤᱛᱚᱜ ᱵᱞᱚᱜᱤᱝ ᱢᱟ ᱠᱚᱨᱟᱣ ᱤᱧ, ᱠᱟᱹᱵᱷᱤ ᱠᱟᱹᱵᱷᱤ ᱩᱭᱦᱟᱹᱨᱟᱹᱧ ᱵᱟᱹᱧ ᱠᱚᱨᱟᱣᱟ, ᱦᱮᱸ ᱥᱮ᱾ ᱱᱚᱣᱟ ᱠᱚ ᱯᱷᱤᱨ ᱪᱮᱫ ᱪᱤᱠᱟᱹᱭᱟᱢ, ᱯᱟᱨᱴ ᱴᱟᱭᱤᱢ ᱨᱮ ᱱᱚᱣᱟ ᱠᱚ ᱢᱮ ᱪᱮᱫ, ᱯᱷᱩᱞ ᱴᱟᱭᱤᱢ ᱢᱟ ᱵᱟᱹᱧ ᱠᱚᱨᱟᱣ ᱜᱮᱭᱟ ᱥᱮ, ᱯᱟᱨᱴ ᱴᱟᱭᱤᱢ ᱡᱟᱦᱟᱱᱟᱜ ᱯᱷᱨᱤ ᱴᱟᱭᱤᱢ ᱠᱚ ᱧᱟᱢᱮᱫ ᱨᱮ ᱟᱨ ᱮᱰᱤᱴᱤᱝ ᱟᱨ ᱵᱞᱚᱜᱤᱝ ᱢᱟ ᱞᱟᱹᱜᱤᱫ ᱜᱮ ᱱᱚᱣᱟ ᱮᱥᱮ ᱜᱮ ᱵᱮᱱᱟᱜ ᱜᱮᱭᱟ ᱵᱞᱚᱜᱤᱝ, ᱛᱚ ᱵᱞᱚᱜ ᱵᱮᱱᱟᱣ ᱠᱚ ᱴᱟᱭᱤᱢ ᱦᱚᱸ ᱵᱟᱝ ᱞᱟᱜᱟᱜᱼᱟ᱾ ᱛᱚ ᱚᱱᱟ ᱨᱮ ᱟᱫᱚ ᱪᱮᱫ ᱞᱟᱹᱭᱟᱠᱚ, ᱢᱮᱱᱟᱠᱚ ᱪᱮᱫ ᱫᱮᱠᱷᱟᱣᱮᱫᱼᱟ ᱢᱮᱥᱮ ᱱᱚᱣᱟ, ᱛᱚ ᱟᱠᱚᱣᱟᱜ ᱩᱭᱦᱟᱹᱨ ᱪᱮᱫ ᱞᱮᱠᱟ, ᱟᱯᱱᱟ ᱟᱯᱱᱤ ᱫᱮᱠᱷᱳ, ᱟᱯᱱᱟ ᱟᱯᱱᱤ ᱩᱭᱦᱟᱹᱨ ᱢᱮᱱᱟᱜᱼᱟ᱾ ᱛᱚ ᱵᱷᱮᱜᱟᱨ ᱵᱷᱮᱜᱟᱨ ᱡᱚᱛᱚ ᱦᱚᱲᱟᱜ ᱩᱭᱦᱟᱹᱨ ᱢᱤᱫ ᱨᱚᱠᱚᱢ ᱵᱟᱝ ᱥᱮ, ᱛᱚ ᱪᱤᱠᱟᱹᱢ ᱪᱤᱠᱟᱹᱭᱟᱢ, ᱠᱤᱪᱷᱩ ᱥᱟᱦᱟᱣ ᱦᱩᱭᱩᱜ ᱜᱮᱭᱟ᱾ ᱟᱨ ᱜᱟᱛᱮ ᱠᱚ ᱪᱮᱫ ᱞᱟᱹᱭᱟᱹᱧ ᱠᱤ ᱞᱟᱭᱤᱯᱷ ᱨᱮ ᱱᱩᱱᱟᱹᱜ ᱥᱴᱨᱟᱜᱚᱞ ᱦᱩᱭ ᱟᱠᱟᱱᱟ ᱥᱮ, ᱡᱟᱦᱟᱱ ᱡᱤᱱᱤᱥ ᱨᱮᱜᱮ ᱢᱚᱛᱞᱚᱵ ᱟᱜᱮ ᱵᱟᱲᱦᱟᱜᱼᱟ, ᱢᱮᱱᱠᱷᱟᱱ ᱫᱚ ᱨᱤᱪ ᱦᱚᱸ ᱢᱮᱱ ᱠᱟᱜ ᱢᱮ᱾ ᱛᱚ ᱚᱱᱟ ᱞᱟᱹᱜᱤᱫ ᱟᱹᱰᱤ ᱜᱟᱱ ᱯᱤᱪᱷᱮ ᱦᱟᱴᱟᱣ ᱞᱮᱠᱤᱱ ᱛᱚ ᱱᱚᱣᱟ ᱨᱮ ᱪᱮᱫ ᱵᱟᱹᱧ, ᱱᱚᱣᱟ ᱨᱮ ᱠᱚᱭ ᱜᱚᱜ ᱤᱧ ᱥᱮ ᱫᱤᱯᱤᱞ ᱤᱧ ᱪᱮᱫ ᱦᱚᱸ ᱵᱟᱝ᱾ ᱯᱟᱨᱴ ᱴᱟᱭᱤᱢ ᱤᱧ ᱡᱟᱦᱟᱱᱟᱜ ᱯᱟᱨᱴ ᱴᱟᱭᱤᱢ ᱱᱚᱣᱟ ᱤᱭᱟᱹ ᱤᱧ ᱥᱮ, ᱛᱚ ᱵᱞᱚᱜᱤᱝ ᱤᱧ ᱱᱚᱣᱟ ᱨᱮ ᱥᱮ, ᱟᱨ ᱢᱚᱛᱞᱚᱵ ᱚᱱᱟ ᱯᱷᱨᱤ ᱴᱟᱭᱤᱢ ᱨᱮ ᱮᱰᱤᱴ ᱤᱧ, ᱛᱚ ᱱᱚᱣᱟ ᱨᱮ ᱤᱧ ᱪᱮᱫ ᱦᱚᱸ ᱵᱟᱝ᱾ ᱛᱚ ᱡᱟᱦᱟᱸ ᱡᱟᱦᱟᱸ ᱞᱮᱠᱟ ᱵᱟᱹᱲᱤᱡ ᱨᱚᱲ ᱥᱟᱱᱟᱭᱮ ᱠᱟᱱᱟ, ᱵᱟᱹᱲᱤᱡ ᱩᱭᱦᱟᱹᱨ ᱥᱟᱱᱟᱭᱮ ᱠᱟᱱᱟ, ᱵᱟᱹᱲᱤᱡ, ᱛᱚ ᱤᱧ ᱢᱟ ᱛᱚ ᱵᱟᱹᱲᱤᱡ ᱵᱟᱹᱧ ᱠᱟᱹᱢᱤ ᱠᱟᱱᱟ᱾ ᱛᱚ ᱱᱚᱜᱼᱚᱭ ᱠᱟᱹᱵᱷᱤ ᱠᱟᱹᱵᱷᱤ ᱟᱹᱰᱤ ᱫᱩᱠ ᱤᱧ ᱵᱩᱡᱷᱟᱹᱣᱟ, ᱟᱹᱰᱤ ᱫᱩᱠ ᱤᱧ ᱵᱩᱡᱷᱟᱹᱣᱟ ᱜᱟᱛᱮ ᱠᱚ᱾ ᱛᱚ ᱟᱯᱮ ᱜᱮ ᱱᱩᱱᱟᱹᱜ ᱵᱟᱝ ᱱᱩᱱᱟᱹᱜ ᱥᱟᱯᱳᱨᱴ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱛᱚ ᱟᱯᱮ ᱜᱮ ᱱᱩᱱᱟᱹᱜ ᱥᱟᱯᱳᱨᱴᱤᱧ ᱯᱮ, ᱜᱟᱯᱟ ᱦᱟᱸᱜ ᱫᱤᱱ ᱨᱮ ᱯᱟᱞᱮᱱ ᱠᱚ ᱥᱟᱯᱳᱨᱴᱤᱧ ᱜᱮᱭᱟ ᱚᱲᱟᱜ ᱨᱮᱦᱚᱸ, ᱛᱮᱦᱮᱧ ᱵᱟᱝ ᱜᱟᱯᱟ᱾ ᱴᱷᱤᱠ ᱜᱟᱛᱮ ᱠᱚ, ᱟᱯᱮ ᱠᱚ ᱱᱚᱝᱠᱟ ᱜᱮ ᱥᱟᱯᱳᱨᱴ ᱮᱢᱟᱹᱧ ᱯᱮ᱾ ᱟᱨ ᱟᱥᱟᱧ ᱟᱯᱮ ᱠᱚ ᱥᱟᱯᱳᱨᱴ ᱮᱢᱟᱹᱧ ᱜᱮᱭᱟ ᱯᱮ᱾ ᱛᱚ ᱜᱟᱯᱟ ᱠᱚ ᱚᱲᱟᱜ ᱨᱮ ᱥᱟᱯᱳᱨᱴᱤᱧ ᱜᱮᱭᱟ ᱠᱚ᱾ ᱟᱨ ᱚᱱᱟ ᱞᱟᱹᱜᱤᱫ ᱠᱟᱹᱵᱷᱤ ᱠᱟᱹᱵᱷᱤ ᱪᱮᱫ ᱢᱮᱱᱟ, ᱤᱢᱳᱥᱚᱱᱟᱞ ᱠᱚ᱾ ᱜᱟᱛᱮ ᱠᱚ ᱪᱮᱫ ᱢᱮᱱᱟᱹᱧ, ᱛᱮᱦᱮᱧ ᱠᱷᱚᱡᱟᱜ ᱤᱭᱩᱴᱩᱵᱽ ᱜᱮ ᱵᱟᱹᱜᱤᱧ, ᱵᱞᱚᱜ ᱠᱚ ᱵᱟᱹᱧ ᱠᱚᱨᱟᱣᱟ, ᱱᱚᱨᱢᱟᱞᱤ ᱞᱟᱭᱤᱯᱷ᱾